हमारा घर में कैसा लग रहा है? बहुत, बहुत अच्छा लगा। बहुत अच्छा था। मनोहर जो और हमका घर जब भी आने से थोड़ा ठीक लगता है इधर का। ᱟᱪᱪᱷᱟ᱾ ᱱᱚᱣᱟ ᱥᱮᱨᱢᱟ ᱨᱮᱱᱟᱜ ᱢᱟ ᱠᱨᱤᱥᱴᱤ ᱵᱟᱝᱛᱮ ᱵᱮᱥ ᱵᱟᱭ ᱵᱩᱡᱷᱟᱹᱜ ᱠᱟᱱᱟ, ᱪᱮᱫ ᱪᱚᱝ ᱠᱨᱤᱥᱴᱤ ᱦᱩᱭ ᱞᱮᱱᱟ᱾ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱴᱟᱭᱤᱢ ᱦᱚᱸ ᱟᱹᱰᱤ ᱧᱤᱫᱟᱹ ᱜᱚᱫ ᱟᱠᱟᱱᱟ᱾ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ 10 ᱵᱟᱡᱮ, 10 ᱵᱟᱡᱮ ᱠᱷᱚᱱᱟᱜ ᱯᱟᱨᱚᱢ ᱜᱚᱫ ᱟᱠᱟᱱᱟ᱾ ᱟᱨ ᱦᱳᱭ, 10:30 ᱦᱩᱭᱩᱜ ᱠᱟᱱᱟ᱾ ᱟᱨ ᱥᱩᱨᱚᱡᱽ ᱫᱟ ᱱᱟᱦᱟᱜ ᱨᱤᱢᱤᱠᱥ ᱡᱟᱢᱥᱮᱫᱽᱯᱩᱨ ᱨᱤᱱᱤᱡ ᱠᱮᱯᱴᱮᱱ ᱱᱟᱦᱟᱜ ᱥᱩᱨᱚᱡᱽ ᱫᱟ ᱯᱷᱳᱱ ᱟᱫᱤᱧᱟ, ᱢᱤᱛᱟᱹᱧ ᱠᱟᱱᱟᱭ, "ᱰᱩᱵᱨᱤ ᱵᱚᱞ ᱮᱱᱮᱡ ᱞᱮ ᱥᱮᱱᱚᱜ ᱠᱟᱱᱟ ᱟᱨ ᱱᱤᱛᱚᱜ ᱢᱟᱞᱮ ᱟᱹᱭᱩᱵ ᱩᱛᱟᱹᱨ ᱟᱠᱟᱱᱟ, ᱟᱫᱚ ᱚᱸᱰᱮ ᱞᱮ ᱜᱤᱛᱤᱡ ᱡᱤᱨᱟᱹᱣ ᱧᱚᱜᱚᱜᱼᱟ ᱟᱨ ᱥᱮᱛᱟᱜ ᱨᱮᱞᱮ ᱩᱴᱷᱟᱹᱜᱼᱟ ᱱᱟᱦᱟᱜ ᱧᱩᱛ ᱧᱩᱛ ᱛᱮ᱾" ᱟᱫᱚ ᱢᱮᱛᱟᱭ ᱠᱟᱹᱱᱟᱹᱧ, "ᱱᱤᱦᱟᱹᱛᱤ ᱜᱮ ᱦᱤᱡᱩᱜ ᱯᱮ, ᱟᱨ ᱟᱯᱮ ᱯᱮ ᱦᱤᱡᱩᱜ ᱠᱷᱟᱱ ᱢᱟ ᱟᱹᱰᱤ ᱨᱟᱹᱥᱠᱟᱹ ᱜᱤᱧ ᱵᱩᱡᱷᱟᱹᱣᱟ ᱤᱧ ᱢᱟ᱾" ᱟᱫᱚ ᱦᱮᱡ ᱮᱱᱟ ᱠᱚ ᱟᱨ ᱱᱚᱜᱼᱚ ᱱᱚᱝᱠᱟ ᱟᱞᱮ ᱚᱲᱟᱜ ᱨᱮ ᱱᱟᱦᱟᱜ ᱱᱚᱸᱰᱮ ᱠᱚ ᱜᱤᱛᱤᱡ ᱟᱠᱟᱱᱟ, ᱟᱴᱮᱫᱟᱜ ᱠᱚᱣᱟᱭ ᱤᱧ ᱟᱭᱳ᱾ ᱟᱨ ᱫᱮᱠᱷᱟᱣ ᱧᱚᱜ ᱟᱯᱮᱭᱟ ᱱᱟᱦᱟᱜ ᱤᱧ, ᱠᱚᱲᱟ ᱠᱚ ᱜᱤᱛᱤᱡ ᱟᱠᱟᱱᱟ ᱠᱚ᱾ ᱟᱨ ᱟᱞᱮ ᱢᱟ ᱨᱮᱸᱜᱮᱡ ᱱᱟᱪᱟᱨ ᱦᱚᱲ, ᱟᱨ ᱱᱚᱜᱼᱚ ᱱᱚᱝᱠᱟ ᱚᱛ ᱨᱮᱜᱮᱧ ᱜᱤᱛᱤᱡ ᱟᱠᱟᱫ ᱠᱚᱣᱟ᱾ ᱟᱫᱚ ᱵᱟᱥᱟ ᱟᱠᱟᱱᱟ ᱠᱚ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱱᱚᱜᱼᱚ ᱱᱚᱝᱠᱟ ᱚᱛ ᱨᱮ ᱱᱟᱦᱟᱜ ᱟᱭᱳᱭ ᱟᱴᱮᱫ ᱟᱠᱟᱫ ᱠᱚᱣᱟ, ᱟᱨ ᱵᱩᱥᱩᱵ ᱠᱚ ᱱᱟᱦᱟᱜ ᱞᱟᱛᱟᱨ ᱨᱮ ᱞᱟᱜᱟᱣ ᱟᱠᱟᱱᱟ᱾ ᱟᱨ ᱩᱨᱜᱩᱢ ᱠᱚᱫᱚ ᱱᱟᱦᱟᱜ ᱟᱹᱰᱤ ᱩᱨᱜᱩᱢ ᱜᱮᱠᱚ ᱜᱤᱛᱤᱡ ᱟᱠᱟᱱᱟ᱾ ᱱᱚᱣᱟ ᱵᱩᱥᱩᱵ ᱚᱲᱟᱜ ᱠᱟᱱᱟ ᱪᱮ, ᱚᱱᱠᱟ ᱨᱟᱵᱟᱝ ᱵᱟᱭ ᱵᱩᱡᱷᱟᱹᱜᱼᱟ᱾ ᱟᱨ ᱱᱩᱠᱩ ᱵᱩᱫᱷᱮ ᱫᱟ, ᱠᱤᱯᱚᱨ ᱫᱟ, ᱜᱳᱵᱤᱱᱫᱟ, ᱜᱳᱵᱤᱱᱫᱚ, ᱚᱢᱚᱱ ᱫᱟ᱾ ᱟᱨ ᱱᱩᱭ ᱫᱚ ᱮᱠᱥ TFA player ᱠᱟᱱᱟᱭ, ᱪᱮᱛᱚᱱ ᱫᱟ᱾ ᱟᱨ ᱱᱩᱭ ᱫᱚ ᱢᱟᱠᱩ ᱠᱟᱱᱟᱭ᱾ ᱟᱨ ᱱᱩᱭ ᱫᱚ ᱦᱩᱭᱩᱜ ᱠᱟᱱᱟᱭ ᱢᱟᱠᱩ᱾ ᱟᱨ ᱱᱩᱭ ᱫᱚ ᱪᱟᱸᱫᱩ ᱠᱤᱥᱠᱩ, ᱱᱮᱢᱟᱨ ᱥᱠᱤᱞ ᱯᱞᱮᱭᱟᱨ ᱠᱟᱱᱟ ᱱᱟᱦᱟᱜ ᱱᱩᱭ ᱫᱚ᱾ ᱟᱨ ᱱᱩᱭ ᱫᱚ ᱦᱩᱭᱩᱜ ᱥᱟᱱᱟᱢ ᱠᱚᱜᱮ ᱡᱚᱦᱟᱨ᱾ ᱟᱨ ᱱᱩᱭ ᱫᱚ ᱱᱮᱥᱱᱟᱞ ᱯᱞᱮᱭᱟᱨ᱾ ᱟᱨ ᱞᱮ ᱥᱮᱱᱚᱜ ᱠᱟᱱᱟ ᱱᱤᱛᱚᱜ ᱰᱩᱜᱽᱨᱤ, ᱟᱫᱚ ᱟᱹᱰᱤ ᱧᱤᱫᱟᱹᱭᱮᱱᱟ, ᱟᱫᱚ ᱛᱮᱦᱮᱧ ᱱᱚᱰᱮ ᱞᱮ ᱵᱟᱥᱟᱜ ᱠᱟᱱᱟ ᱥᱟᱹᱫᱷᱩ ᱫᱟ ᱴᱷᱮᱱ᱾ ᱟᱨ ᱛᱮᱦᱮᱧ ᱫᱚ ᱯᱩᱨᱟᱹ ᱢᱚᱡᱽ ᱴᱟᱭᱤᱯ ᱛᱮ ᱟᱴᱮᱫ ᱟᱠᱟᱫ ᱞᱮᱭᱟ ᱠᱚ᱾ ᱟᱨ ᱪᱮᱫ ᱞᱮᱠᱟ? ᱱᱚᱰᱮ ᱯᱩᱨᱟᱹ ᱵᱩᱥᱩᱵ ᱠᱚ ᱤᱭᱟᱹ ᱟᱠᱟᱫ ᱞᱮᱭᱟ, ᱟᱹᱰᱤ ᱜᱚᱫᱤᱨ ᱜᱮᱞᱮ ᱵᱩᱡᱷᱟᱹᱣᱮᱫᱼᱟ᱾ ᱟᱨ ᱨᱟᱵᱟᱝ ᱠᱚ ᱵᱩᱡᱷᱟᱹᱜ ᱠᱟᱱᱟ? ᱟᱹᱰᱤ ᱵᱟᱝᱟ, ᱵᱟᱭ ᱨᱮᱭᱟᱲ ᱠᱟᱱᱟ, ᱠᱟᱹᱴᱤᱡ ᱧᱚᱜ᱾ ᱟᱪᱪᱷᱟ᱾ ᱟᱨ ᱜᱟᱯᱟ ᱥᱮᱛᱟᱜ ᱱᱟᱦᱟᱜ ᱞᱮ ᱚᱰᱚᱠᱚᱜᱼᱟ 4 ᱵᱟᱡᱮ ᱛᱮ᱾ ᱟᱪᱪᱷᱟ᱾ ᱴᱷᱤᱠ ᱜᱮᱭᱟ, ᱛᱚᱵᱮ ᱜᱟᱯᱟ ᱥᱮᱛᱟᱜ ᱱᱟᱦᱟᱜ ᱟᱨᱦᱚᱸ ᱵᱚᱱ ᱧᱟᱯᱟᱢᱟ᱾ ᱟᱨ ᱥᱩᱨᱚᱡᱽ ᱫᱟ, ᱟᱹᱰᱤ ᱞᱮᱴ ᱨᱮᱢ ᱯᱷᱳᱱ ᱟᱫᱤᱧᱟ ᱤᱧ ᱦᱚᱸ᱾ ᱦᱳᱭ, ᱞᱮᱴ ᱨᱮ᱾ ᱟᱨ ᱡᱤᱞ ᱠᱚ ᱦᱩᱱᱟᱹᱝ ᱤᱥᱤᱱ ᱧᱚᱜ ᱠᱟᱛᱮᱫ ᱦᱩᱱᱟᱹᱝ ᱤᱧ ᱡᱚᱢ ᱧᱚᱜ ᱦᱚᱪᱚ ᱠᱮᱫ ᱯᱮᱭᱟ, ᱟᱫᱚ ᱟᱢ ᱦᱚᱸ ᱟᱹᱰᱤ ᱧᱤᱫᱟᱹᱢ ᱯᱷᱳᱱ ᱟᱫᱤᱧᱟ᱾ ᱦᱳᱭ, ᱟᱫᱚ ᱡᱚᱢ ᱜᱮ ᱵᱟᱹᱧ ᱡᱚᱢ ᱦᱚᱪᱚ ᱫᱟᱲᱮᱭᱟᱫ ᱯᱮᱭᱟ ᱟᱞᱮ ᱚᱲᱟᱜ ᱨᱮᱢᱟ᱾ ᱯᱨᱳᱜᱨᱟᱢ ᱢᱟ ᱛᱟᱦᱮᱸ ᱞᱮᱱᱟ ᱦᱟᱱᱛᱮ ᱥᱮᱱᱚᱜ ᱜᱮ ᱦᱩᱱᱟᱹᱝ, ᱟᱫᱚ ᱟᱹᱰᱤ ᱧᱤᱫᱟᱹᱭᱮᱱᱟ ᱛᱚ᱾ ᱟᱪᱪᱷᱟ᱾ ᱚᱸᱰᱮ ᱦᱚᱸ ᱧᱮᱞ ᱠᱮᱜᱼᱟ ᱞᱮ ᱴᱟᱭᱤᱢ ᱠᱚ, ᱟᱨᱦᱚᱸ ᱱᱚᱰᱮ ᱠᱷᱚᱱᱟᱜ 3-4 ᱜᱷᱚᱱᱴᱟ ᱫᱮᱠᱷᱟᱭᱮᱜᱼᱟᱭ᱾ ᱦᱳᱭ ᱛᱚ᱾ ᱟᱨ ᱛᱮᱦᱮᱧ ᱟᱞᱮ ᱦᱚᱸ ᱴᱟᱴᱟ ᱨᱮ ᱠᱷᱮᱞ ᱠᱚ ᱛᱟᱦᱮᱸ ᱞᱮᱱᱟ, ᱚᱸᱰᱮ ᱠᱷᱮᱞ ᱵᱟᱲᱟ ᱛᱮ ᱞᱟᱸᱜᱟ ᱟᱠᱟᱱᱟᱞᱮ᱾ ᱚ, ᱚᱱᱟ ᱛᱮᱜᱮ ᱦᱤᱡᱩᱜ ᱦᱚᱸ ᱡᱟᱹᱯᱤᱫ ᱟᱞᱮ ᱦᱚᱨᱮ ᱛᱚ ᱢᱮᱱᱮᱜᱼᱟ ᱠᱚ, ᱵᱟᱝ, ᱠᱚᱲᱟ ᱠᱚ ᱢᱮᱱᱮᱜᱼᱟ ᱠᱚ, ᱱᱚᱛᱮ ᱨᱮᱜᱮ ᱵᱚᱱ ᱜᱤᱛᱤᱡᱼᱟ᱾ ᱟᱪᱪᱷᱟ᱾ ᱥᱟᱹᱫᱷᱩ ᱫᱟ ᱠᱮ ᱯᱷᱳᱱ ᱦᱩᱭᱱᱟ᱾ ᱟᱪᱪᱷᱟ᱾ ᱦᱚᱸ, ᱯᱷᱳᱱ ᱟᱫᱮᱭᱟᱞᱮ, ᱛᱟᱭᱚᱢ ᱫᱚ ᱢᱮᱱᱮ, "ᱴᱷᱤᱠ ᱜᱮᱭᱟ, ᱦᱤᱡᱩᱜ ᱯᱮ᱾" ᱟᱹᱰᱤ ᱱᱟᱯᱟᱭ ᱜᱮ ᱥᱩᱨᱚᱡᱽ ᱫᱟ ᱦᱮᱡ ᱮᱱᱟ ᱯᱮ ᱟᱨ ᱱᱚᱣᱟ ᱟᱞᱮ ᱚᱲᱟᱜ ᱨᱮᱯᱮ ᱵᱟᱥᱟᱭᱮᱱᱟ᱾ ᱤᱧ ᱢᱟ ᱚᱱᱟᱜᱮ ᱨᱟᱹᱥᱠᱟᱹᱧ ᱵᱩᱡᱷᱟᱹᱣᱮᱫᱼᱟ ᱡᱮ ᱟᱯᱮ ᱯᱮ ᱦᱮᱡ ᱮᱱᱟ, ᱟᱞᱮ ᱚᱲᱟᱜ ᱞᱮᱠᱟᱱ ᱨᱮᱯᱮ ᱵᱟᱥᱟᱭᱮᱱᱟ ᱟᱯᱮ, ᱚᱱᱟᱜᱮ ᱨᱟᱹᱥᱠᱟᱹᱧ ᱵᱩᱡᱷᱟᱹᱣᱮᱫᱼᱟ᱾ ᱦᱳᱭ᱾ ᱦᱮᱸ? ᱟᱨ ᱦᱮᱸ? अमन दा, अमन दा, कुछ बोलिए। बहुत मजा आ हमारा घर में कैसा लग रहा है? बहुत, बहुत अच्छा लगा। बहुत अच्छा था। हम तो गरीब घर के हैं, हमको आदत है सब में सोने का, कोई दिक्कत नहीं है क्या? हाँ बड़े भाई, अमन को कैसे लगा? ᱥᱩᱨᱚᱡᱽ ᱫᱟ, ᱦᱮᱸ, ᱦᱮᱸ᱾ ᱴᱷᱤᱠ ᱜᱮᱭᱟ ᱛᱚᱵᱮ ᱢᱟ, ᱟᱨᱟᱢ ᱥᱮ ᱡᱟᱹᱯᱤᱫ ᱢᱮ ᱱᱤᱛᱚᱜ ᱫᱚ᱾ ᱜᱟᱯᱟ ᱥᱮᱛᱟᱜ ᱱᱟᱦᱟᱜ ᱵᱮᱨᱮᱫ ᱠᱟᱛᱮ ᱦᱳᱭ, ᱟᱨ ᱦᱳᱭ, ᱪᱮᱫᱟᱜ ᱥᱮ ᱵᱮᱥ ᱴᱷᱤᱠ ᱨᱮᱥᱴ ᱯᱮ ᱱᱤᱛᱚᱜ, ᱟᱨ ᱜᱟᱯᱟ ᱥᱮᱛᱟᱜ ᱢᱮᱪ ᱢᱮᱱᱟᱜᱼᱟ ᱪᱮ, ᱵᱷᱟᱭᱴᱟᱞ ᱢᱮᱪ᱾ ᱦᱚᱸ, ᱦᱚᱸ, ᱜᱟᱯᱟ ᱰᱩᱝᱨᱤ ᱨᱮ᱾ ᱦᱳᱭ᱾ ᱟᱨ ᱱᱚᱜᱼᱚᱭ ᱱᱚᱝᱠᱟ ᱠᱚᱲᱟ ᱠᱚ ᱜᱤᱛᱤᱡ ᱟᱠᱟᱱᱟ, ᱟᱨ ᱵᱟᱫ ᱵᱟᱹᱠᱤ ᱠᱚᱲᱟ ᱱᱚᱰᱮ ᱵᱟᱠᱚ ᱥᱟᱦᱟᱵ ᱞᱮᱱᱠᱷᱟᱱ ᱦᱟᱸᱜ ᱱᱚᱰᱮ ᱠᱚ ᱜᱤᱛᱤᱡ ᱟᱠᱟᱱᱟ᱾ ᱟᱫᱚ ᱵᱟᱠᱚ ᱧᱮᱞ ᱴᱷᱤᱠᱟᱹᱜ ᱠᱟᱱᱟ ᱧᱩᱛ ᱨᱮ᱾ ᱱᱩᱠᱩ ᱱᱟᱦᱟᱜ ᱠᱚᱲᱟ ᱵᱟᱠᱚ ᱧᱮᱞ ᱴᱷᱤᱠᱟᱹᱜ ᱠᱟᱱᱟ ᱧᱩᱛ ᱨᱮ᱾ ᱟᱫᱚ ᱱᱚᱜᱼᱚᱭ ᱱᱚᱝᱠᱟ ᱜᱮ ᱱᱟᱦᱟᱜ ᱤᱧ ᱫᱮᱠᱷᱟᱣ ᱟᱯᱮ ᱠᱟᱱᱟ᱾ ᱦᱮᱸ? ᱥᱮᱨᱟ? ᱵᱟᱝ, ᱩᱱᱤ ᱡᱟᱹᱯᱤᱫ ᱠᱮᱜᱼᱟ, ᱵᱟᱵᱚ ᱰᱤᱥᱴᱟᱵ ᱮᱭᱟ ᱟᱹᱰᱤ᱾ ᱟᱨ ᱢᱚᱱᱳᱦᱚᱨ ᱫᱟ, ᱢᱚᱱᱳᱦᱚᱨ ᱜᱮᱢᱤᱝ ᱪᱮᱱᱮᱞ ᱛᱟᱭ ᱱᱟᱦᱟᱜ᱾ ᱟᱨ मनोहर दा, कुछ बोलिए आप। और हम क्या बोले, इतना रात में साधु घर आए हैं, बहुत अच्छा लग रहा है। साधु का घर जब भी आने से थोड़ा ठीक लगता है इधर का। अच्छा। नेचुरल हवा। हम तो जैसे क्या साधु दा? तुम तो टाटा बाजार में इतना अमीर घर में। नहीं, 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 ऐसा बात नहीं है। हमको सब जगह आदत है, ऐसे छोटा से हम लोग गरीब पैदा हुए हैं तो क्या है, सब चीज का आदत करना चाहिए क्या? अच्छा। कहीं भी रुक सकते हैं क्या? अमन को अच्छा लग रहा है कि नहीं? ᱟᱪᱪᱷᱟ, ᱴᱷᱤᱠ ᱜᱮᱭᱟ ᱛᱚᱵᱮ᱾ ᱱᱤᱛᱚᱜ ᱫᱚ ᱱᱟᱦᱟᱜ ᱥᱤᱢ ᱨᱟᱜ ᱦᱩᱭ ᱜᱚᱫᱚᱜ ᱠᱟᱱᱟ᱾ ᱱᱤᱛᱚᱜ ᱫᱚ ᱠᱚᱲᱟ ᱠᱚᱦᱚᱸ ᱱᱟᱦᱟᱜ ᱠᱚ ᱩᱴᱷᱟᱹᱜ ᱠᱟᱱᱟ, ᱪᱮᱫᱟᱜ ᱥᱮ ᱟᱹᱰᱤ ᱥᱟᱺᱜᱤᱧ ᱱᱟᱦᱟᱜ ᱠᱚ ᱥᱮᱱᱚᱜᱼᱟ ᱱᱤᱛᱚᱜ᱾ ᱟᱨ ᱪᱮᱛᱚᱱ ᱫᱟ, ᱡᱟᱹᱯᱤᱫ ᱵᱷᱟᱜᱟᱣ ᱞᱮᱱᱟᱢ ᱪᱮ ᱵᱟᱝ? ᱡᱟᱹᱯᱤᱫ ᱵᱷᱟᱜᱟᱣᱮᱱ ᱜᱤᱧ ᱤᱧ ᱫᱚ᱾ ᱦᱮᱸ? ᱡᱟᱹᱯᱤᱫ ᱵᱷᱟᱜᱟᱣᱮᱱ ᱜᱤᱧ᱾ ᱟᱹᱰᱤ ᱱᱟᱯᱟᱭ ᱡᱟᱹᱯᱤᱫ ᱦᱮᱡ ᱮᱱᱟ᱾ ᱟᱨ ᱵᱮᱥ ᱴᱷᱤᱠ ᱡᱟᱹᱯᱤᱫ ᱵᱷᱟᱜᱟᱣ ᱵᱟᱝ ᱠᱟᱛᱮᱫ ᱟᱨᱦᱚᱸ ᱱᱤᱛᱚᱜ ᱟᱹᱰᱤ ᱟᱬᱜᱟᱛ ᱨᱮᱯᱮ ᱥᱮᱱᱚᱜ ᱠᱟᱱᱟ ᱮᱱᱛᱮ ᱨᱟᱵᱟᱝ ᱨᱟᱵᱟᱝ᱾ ᱦᱮᱸ, ᱴᱷᱤᱠ ᱜᱮᱭᱟ᱾ ᱴᱷᱤᱠ ᱜᱮᱭᱟ, ᱟᱨ ᱫᱟᱲᱮ ᱠᱟᱛᱮᱫ ᱦᱤᱡᱩᱜ ᱯᱮ ᱱᱟᱦᱟᱜ᱾ ᱦᱳᱭ᱾ ᱟᱨ ᱤᱧ ᱯᱟᱦᱴᱟ ᱥᱮᱫ᱾ ᱛᱚᱵᱮ ᱟᱢ ᱦᱚᱸ ᱵᱟᱠᱷᱟᱱ᱾ ᱦᱮᱸ? ᱫᱮᱞᱟ ᱵᱟᱠᱷᱟᱱ᱾ ᱤᱧ ᱢᱟ ᱰᱮᱢᱮᱡᱽ ᱧᱚᱜ ᱟᱠᱟᱱᱟᱹᱧ, ᱱᱚᱣᱟ ᱢᱟᱲᱟᱝ ᱵᱷᱤᱰᱤᱭᱳ ᱨᱮ ᱤᱧ ᱫᱮᱠᱷᱟᱣ ᱧᱚᱜᱟᱫ ᱯᱮ ᱜᱮᱭᱟ᱾ ᱦᱮᱸ, ᱰᱮᱢᱮᱡᱽ ᱧᱚᱜ ᱟᱠᱟᱱᱟᱹᱧ, ᱚᱱᱟᱛᱮ ᱤᱧ ᱵᱟᱝᱟᱜ ᱠᱟᱱᱟ᱾ ᱟᱫᱚ ᱥᱮᱱᱚᱜ ᱯᱮ ᱟᱨ ᱫᱟᱲᱮ ᱠᱟᱛᱮᱫ ᱦᱤᱡᱩᱜ ᱯᱮ, ᱤᱧ ᱯᱟᱦᱴᱟ ᱥᱮᱫ ᱠᱷᱚᱱᱟᱜ ᱵᱮᱥᱴ ᱚᱯᱷ ᱞᱟᱠ᱾ ᱴᱷᱤᱠ ᱜᱮᱭᱟ᱾ ᱟᱨ ᱪᱮᱛᱚᱱ ᱫᱟ ᱜᱮ ᱛᱤᱱᱟᱹᱜ ᱮᱢ ᱜᱚᱞᱟ ᱛᱮᱦᱮᱧ? ᱠᱚᱞ ᱦᱩᱭᱩᱜᱼᱟ, ᱧᱮᱞ ᱦᱩᱭᱩᱜᱼᱟ᱾ ᱟᱨ ᱱᱤᱛᱚᱜ ᱩᱛᱟᱹᱨ ᱵᱮᱨᱮᱫ ᱦᱩᱭᱩᱜ ᱠᱟᱱᱟ ᱤᱧ ᱦᱚᱸ᱾ ᱟᱨ ᱱᱤᱛᱚᱜ ᱴᱟᱭᱤᱢ ᱦᱩᱭᱩᱜ ᱠᱟᱱᱟ 9 ᱵᱟᱡᱮ᱾ ᱟᱨ ᱤᱧ ᱫᱚ ᱱᱟᱦᱟᱜ ᱵᱟᱹᱧ ᱵᱮᱨᱮᱫ ᱟᱠᱟᱱᱟ, ᱤᱧ ᱢᱟ ᱦᱚᱲᱢᱚ ᱦᱚᱸ ᱴᱷᱤᱠ ᱵᱟᱹᱧ ᱵᱩᱡᱷᱟᱹᱣᱮᱫ, ᱞᱟᱸᱜᱟ ᱫᱷᱟᱨᱟ ᱜᱮ ᱦᱚᱲᱢᱚ ᱠᱚ ᱵᱩᱡᱷᱟᱹᱜ ᱠᱟᱱᱟ ᱪᱮ᱾ ᱮᱱᱠᱷᱟᱱ ᱱᱩᱭ ᱡᱚᱴᱟᱣ ᱠᱚᱲᱟᱭ ᱦᱮᱡ ᱮᱱᱟ, ᱩᱱᱤ ᱱᱟᱦᱟᱜ, ᱟᱨ ᱩᱱᱤ ᱜᱮ ᱦᱚᱦᱚ ᱵᱮᱨᱮᱫ ᱠᱤᱫᱤᱧᱟ᱾ ᱱᱚᱣᱟ ᱟᱞᱮ ᱚᱲᱟᱜ ᱥᱩᱨ ᱨᱤᱱᱤᱡ ᱠᱟᱱᱟᱭ᱾ ᱟᱨ ᱚᱱᱮ ᱚᱱᱠᱟ ᱦᱚᱲᱢᱚ ᱠᱚ ᱴᱷᱤᱠ ᱵᱟᱝᱛᱮ ᱛᱮᱦᱮᱧ ᱦᱚᱸ ᱵᱚᱞ ᱮᱱᱮᱡ ᱛᱟᱦᱮᱸ ᱞᱮᱱᱟ, ᱛᱮᱦᱮᱧ ᱦᱚᱸ ᱵᱟᱹᱧ ᱥᱮᱱ ᱫᱟᱲᱮᱭᱟᱫᱼᱟ᱾ ᱛᱮᱦᱮᱧ ᱦᱟᱱᱟ ᱡᱟᱡᱽᱯᱩᱨ ᱥᱮᱫ ᱨᱮ ᱛᱟᱦᱮᱸ ᱞᱮᱱᱟ, ᱩᱱᱠᱩ ᱱᱟᱦᱟᱜ ᱡᱟᱦᱟᱸᱭ ᱨᱤᱢᱤᱠᱥ ᱡᱟᱢᱥᱮᱫᱽᱯᱩᱨ ᱠᱚ ᱩᱴᱷᱟᱹᱭᱮᱱᱟ, ᱚᱸᱰᱮ ᱜᱮ ᱢᱮᱪ ᱛᱟᱦᱮᱸ ᱞᱮᱱᱟ ᱛᱟᱦᱮᱸᱫ, ᱟᱞᱮ ᱫᱚ ᱮᱴᱟᱜ ᱴᱤᱢ ᱛᱮ ᱦᱩᱱᱟᱹᱝ᱾ ᱟᱫᱚ ᱩᱱᱠᱩ ᱠᱚ ᱥᱮᱱ ᱮᱱᱟ ᱚᱸᱰᱮ ᱜᱮ ᱱᱟᱦᱟᱜ, ᱟᱫᱚ ᱤᱧ ᱵᱟᱹᱧ ᱥᱮᱱ ᱫᱟᱲᱮᱭᱟᱫᱼᱟ᱾ ᱟᱨ ᱦᱚᱲᱢᱚ ᱦᱚᱸ ᱴᱷᱤᱠ ᱵᱟᱝᱛᱮ ᱟᱫᱚᱧ ᱢᱮᱱᱟ, ᱱᱚᱣᱟ ᱵᱚᱨᱥᱤᱧ ᱫᱚ ᱦᱟᱯᱮ ᱵᱟᱹᱧ ᱠᱷᱮᱞ ᱦᱟᱛᱟᱲᱟ, ᱚᱱᱟ ᱠᱷᱟᱹᱛᱤᱨ ᱛᱮ ᱱᱟᱦᱟᱜ ᱤᱧ ᱦᱚᱸ ᱵᱟᱹᱧ ᱥᱮᱱ ᱞᱮᱱᱟ᱾ ᱟᱨ ᱦᱚᱲᱢᱚ ᱢᱟᱱᱮ ᱯᱷᱤᱴ ᱫᱚ ᱩᱱᱟᱹᱜ ᱯᱷᱤᱴ ᱫᱚ ᱵᱟᱹᱧ ᱵᱩᱡᱷᱟᱹᱣᱮᱫᱼᱟ, ᱚᱱᱠᱟ ᱫᱚ ᱰᱮᱢᱮᱡᱽ ᱫᱚ ᱰᱮᱢᱮᱡᱽ ᱫᱷᱟᱨᱟ ᱜᱤᱧ ᱵᱩᱡᱷᱟᱹᱣᱮᱫᱼᱟ᱾ ᱟᱨ ᱛᱮᱦᱮᱧ ᱫᱚ ᱱᱟᱦᱟᱜ ᱚᱲᱟᱜ ᱠᱚᱨᱮ ᱜᱮ ᱛᱟᱦᱮᱸ ᱦᱩᱭᱩᱜᱼᱟ᱾ ᱟᱨ ᱱᱩᱭ ᱱᱟᱦᱟᱜ ᱟᱞᱮ ᱟᱹᱛᱩ ᱥᱩᱨ ᱨᱤᱱᱤᱡ ᱠᱟᱱᱟᱭ, ᱟᱞᱮ ᱟᱹᱛᱩ ᱥᱩᱨ ᱨᱤᱱᱤᱡ ᱠᱟᱱᱟᱭ, ᱟᱞᱮ ᱚᱲᱟᱜ ᱥᱩᱨ ᱨᱤᱱᱤᱡ ᱠᱟᱱᱟᱭ᱾ ᱟᱨ ᱞᱮᱴᱠᱟ ᱡᱚᱠᱷᱟᱜ ᱱᱩᱭ ᱜᱮ ᱱᱟᱦᱟᱜ ᱥᱠᱩᱞ ᱠᱚ ᱤᱫᱤ ᱵᱟᱲᱟᱭᱤᱧᱟ᱾ ᱟᱨ ᱧᱩᱛᱩᱢ ᱫᱚ ᱛᱟᱭ ᱱᱟᱦᱟᱜ ᱨᱚᱢᱮᱥ ᱪᱚᱱᱫᱨᱚ ᱢᱚᱦᱟᱠᱩᱲ᱾ ᱫᱟᱫᱟ, ᱨᱚᱢᱮᱥ ᱪᱚᱱᱫᱨᱚ ᱢᱚᱦᱟᱠᱩᱲ, ᱪᱮᱫ ᱛᱟᱢ ᱧᱩᱛᱩᱢ ᱞᱟᱹᱭ ᱧᱚᱜ ᱢᱮᱥᱮ? ᱤᱧ ᱫᱚ ᱨᱚᱢᱮᱥ ᱪᱚᱱᱫᱨᱚ ᱦᱟᱸᱥᱫᱟᱜ᱾ ᱚ, ᱨᱚᱢᱮᱥ ᱪᱚᱱᱫᱨᱚ ᱦᱟᱸᱥᱫᱟᱜ ᱛᱟᱭ ᱧᱩᱛᱩᱢ ᱫᱚ, ᱨᱚᱢᱮᱥ ᱪᱚᱱᱫᱨᱚ ᱢᱚᱦᱟᱠᱩᱲᱤᱧ ᱞᱟᱹᱭᱮᱫᱼᱟ᱾ ᱟᱨ ᱪᱮᱫ ᱞᱮᱠᱟ ᱠᱷᱚᱵᱚᱨ ᱠᱚ ᱞᱟᱹᱭ ᱧᱚᱜ ᱢᱮ? ᱠᱷᱚᱵᱚᱨ ᱠᱚ ᱴᱷᱤᱠ ᱜᱮᱭᱟ᱾ ᱦᱮᱸ? ᱱᱟᱯᱟᱭ ᱵᱟᱲᱟ ᱜᱮᱭᱟ ᱠᱷᱚᱵᱚᱨ ᱠᱚ᱾ ᱱᱟᱯᱟᱭ ᱵᱟᱲᱟ ᱜᱮᱭᱟ᱾ ᱟᱫᱚ ᱛᱮᱦᱮᱧ ᱜᱮ ᱪᱮᱫ ᱞᱮᱠᱟ ᱟᱹᱰᱤ ᱮᱱᱟᱝ ᱮᱢ ᱵᱮᱨᱮᱫ ᱠᱟᱱᱟ, ᱚᱠᱟ ᱥᱮᱫ ᱞᱟᱝ ᱪᱟᱞᱟᱣ ᱧᱚᱜᱚᱜᱼᱟ ᱫᱮᱞᱟ? ᱱᱚᱣᱟ ᱥᱮᱨᱢᱟ ᱨᱮᱱᱟᱜ ᱚᱱᱟ ᱯᱷᱤᱥᱴᱤ ᱵᱟᱝᱛᱮ ᱵᱮᱥ ᱵᱟᱭ ᱵᱩᱡᱷᱟᱹᱜ ᱠᱟᱱᱟ, ᱠᱟᱹᱡ ᱞᱟᱝ ᱯᱷᱤᱥᱴᱤ ᱟᱹᱜᱩ ᱧᱚᱜᱟ᱾ ᱯᱷᱤᱥᱴᱤ ᱟᱹᱜᱩ ᱧᱚᱜ ᱟᱞᱟᱝ᱾ ᱟᱫᱚ ᱤᱧᱟᱹᱜ ᱢᱟ ᱦᱚᱲᱢᱚ ᱜᱮ ᱴᱷᱤᱠ ᱵᱟᱝᱛᱮ ᱤᱧ ᱚᱠᱟ ᱥᱮᱫ ᱦᱚᱸ ᱵᱟᱭ ᱥᱮᱱᱚᱜ ᱥᱟᱱᱟᱧ ᱠᱟᱱᱟ᱾ ᱟᱫᱚ ᱟᱢᱜᱮ ᱚᱠᱟ ᱥᱮᱫ ᱦᱩᱱᱟᱹᱝ ᱤᱫᱤ ᱞᱟᱝᱟ᱾ ᱟᱫᱚ ᱡᱟᱹᱥᱛᱤ ᱥᱟᱺᱜᱤᱧ ᱫᱚ ᱟᱞᱚᱢ ᱤᱫᱤ ᱞᱟᱝᱟ, ᱱᱚᱣᱟ ᱥᱩᱨ ᱫᱷᱟᱨᱟ ᱜᱮ ᱤᱫᱤ ᱞᱟᱝ ᱢᱮ᱾ ᱜᱟᱰᱟ ᱥᱮᱫ ᱜᱮᱞᱟᱝ ᱪᱟᱞᱟᱣ ᱧᱚᱜᱚᱜᱼᱟ, ᱜᱟᱰᱟ ᱥᱮᱫ᱾ ᱛᱤᱱᱟᱹᱜ ᱠᱚ ᱥᱟᱨᱮᱡ ᱵᱟᱲᱟ ᱟᱠᱟᱫ ᱪᱮ ᱵᱟᱝ, ᱚᱱᱟ ᱠᱚᱞᱟᱝ ᱧᱮᱞ ᱟᱹᱜᱩ ᱧᱚᱜᱟ᱾ ᱟᱨ ᱵᱟᱠᱷᱟᱱ ᱱᱚᱰᱮ ᱚᱲᱟᱜ ᱨᱮᱜᱮ ᱛᱮᱦᱮᱧ ᱫᱚ ᱢᱟᱱᱟᱣ ᱦᱩᱭᱩᱜᱼᱟ᱾ ᱟᱨ ᱵᱷᱩᱵᱽᱱᱮᱥᱚᱨ ᱵᱟᱡᱟᱨ ᱜᱮ ᱛᱤᱥᱮᱢ ᱩᱴᱷᱟᱹᱜ ᱠᱟᱱᱟ? ᱛᱮᱦᱮᱧᱮᱢ ᱩᱴᱷᱟᱹᱜᱼᱟ? ᱛᱮᱦᱮᱧ ᱩᱴᱷᱟᱹᱣ ᱦᱩᱭᱩᱜᱼᱟ᱾ ᱚᱱᱟᱛᱤᱧ ᱢᱮᱱᱟ, ᱛᱮᱦᱮᱧ ᱞᱟᱝ ᱯᱷᱤᱥᱴᱤ ᱧᱚᱜᱟ ᱟᱨ ᱞᱟᱝ ᱩᱴᱷᱟᱹᱜᱼᱟ᱾ ᱚ, ᱟᱫᱚ ᱤᱧᱟᱹᱜ ᱦᱚᱲᱢᱚ ᱜᱮ ᱴᱷᱤᱠ ᱵᱟᱝ ᱪᱮ᱾ ᱟᱫᱚ ᱡᱤᱞ ᱠᱚᱢ ᱟᱹᱜᱩᱭ ᱠᱷᱟᱱ ᱫᱚ ᱱᱟᱜ ᱚᱲᱟᱜ ᱠᱚᱨᱮ ᱜᱮ, ᱡᱟᱹᱥᱛᱤ ᱥᱟᱺᱜᱤᱧ ᱠᱚᱫᱚ ᱵᱟᱝᱟ᱾ ᱦᱚᱲᱢᱚ ᱦᱚᱸ ᱴᱷᱤᱠ ᱵᱟᱝᱛᱮ ᱚᱠᱟ ᱛᱮᱦᱚᱸ ᱵᱟᱭ ᱥᱮᱱᱚᱜ ᱥᱟᱱᱟ ᱠᱟᱱᱟ᱾ ᱟᱫᱚ ᱚᱱᱟ ᱢᱟ ᱵᱚᱲᱚ ᱵᱷᱟᱹᱡᱤ ᱢᱟ ᱜᱟᱰᱟ ᱥᱮᱫ ᱨᱮᱠᱚ ᱢᱮᱱ ᱫᱚ᱾ ᱜᱟᱰᱟ ᱥᱮᱫ ᱨᱮ ᱵᱟᱪᱷᱟ᱾ ᱥᱮᱫᱟᱭ ᱜᱟᱰᱟ ᱥᱮᱫ ᱨᱮ ᱯᱷᱤᱥᱴᱤ ᱛᱟᱦᱮᱱ ᱫᱚ᱾ ᱦᱳᱭ ᱛᱚ᱾ ᱟᱫᱚ ᱱᱚᱣᱟ ᱫᱚ ᱵᱟᱝ ᱦᱩᱭ ᱫᱟᱲᱮᱭᱟᱜᱼᱟ ᱯᱷᱤᱥᱴᱤ, ᱚᱱᱟᱜᱮ ᱠᱟᱹᱴᱤᱡ ᱫᱩᱠ ᱫᱷᱟᱨᱟᱢ ᱵᱩᱡᱷᱟᱹᱜ ᱠᱟᱱ ᱜᱮᱭᱟ᱾ ᱟᱨ ᱪᱤᱠᱟᱹᱭᱟᱢ? ᱟᱨ ᱤᱭᱟᱹ, ᱢᱤᱫᱴᱟᱝ ᱠᱟᱛᱷᱟᱧ ᱞᱟᱹᱭᱟᱢ ᱠᱟᱱᱟ ᱚᱱᱟ ᱵᱷᱤᱰᱤᱭᱳ ᱢᱟᱫᱽᱫᱷᱚᱢ ᱛᱮᱜᱮ, ᱟᱞᱚᱢ ᱟᱹᱲᱤᱥᱚᱜᱼᱟ᱾ ᱟᱪᱪᱷᱟ᱾ ᱟᱢ ᱵᱟᱵᱟᱭ ᱢᱤᱛᱟᱹᱧ ᱠᱟᱱᱟ, "ᱵᱟᱹᱦᱩ ᱛᱤᱥᱮᱢ ᱟᱹᱜᱩ ᱠᱚᱣᱟ?" ᱥᱟᱹᱨᱤ ᱠᱟᱛᱷᱟ᱾ ᱢᱮᱱᱮᱫᱼᱟᱭ, "ᱡᱩᱫᱤ ᱵᱟᱢ ᱟᱹᱜᱩ ᱠᱚᱣᱟ," ᱢᱮᱱᱮᱫᱼᱟᱭ, "ᱤᱧ ᱨᱮᱦᱚᱧ ᱟᱹᱜᱩ ᱠᱚᱣᱟ᱾" ᱟᱫᱚ ᱛᱤᱥᱮᱢ ᱟᱹᱜᱩ ᱠᱚᱣᱟ ᱞᱟᱹᱭ ᱧᱚᱜ ᱢᱮ᱾ ᱟᱫᱚ ᱦᱟᱯᱮ ᱱᱤᱭᱟᱹ ᱥᱮᱨᱢᱟ ᱯᱟᱨᱚᱢ ᱞᱮᱱ ᱜᱮ, ᱚᱱᱟ ᱱᱟᱣᱟ ᱥᱮᱨᱢᱟ, ᱦᱤᱡᱩᱜ ᱱᱟᱣᱟ ᱥᱮᱨᱢᱟ ᱨᱮ᱾ ᱦᱤᱡᱩᱜ ᱱᱟᱣᱟ ᱥᱮᱨᱢᱟ᱾ ᱦᱳᱭ, ᱦᱤᱡᱩᱜ ᱱᱟᱣᱟ ᱥᱮᱨᱢᱟ ᱨᱮ᱾ ᱵᱚᱦᱚᱜ ᱛᱟᱢ ᱯᱟᱹᱸᱰᱩ ᱠᱟᱛᱮ ᱱᱤᱛ ᱪᱟᱵᱟᱜ ᱠᱟᱱᱟ᱾ ᱵᱟᱝ, ᱱᱚᱣᱟ ᱫᱚ ᱠᱟᱹᱡ ᱦᱮᱭᱟᱨ ᱠᱟᱴᱤᱝ ᱧᱚᱜ ᱠᱟᱹᱡ ᱱᱚᱣᱟ᱾ ᱚ᱾ ᱚᱱᱟ ᱵᱤᱨᱟᱴ ᱠᱳᱦᱞᱤ ᱞᱮᱠᱟᱧ ᱠᱟᱴᱤᱝ ᱟᱠᱟᱫ ᱠᱟᱹᱡ ᱱᱚᱣᱟ ᱫᱚ᱾ ᱟᱪᱪᱷᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱫᱮᱞᱟ, ᱚᱠᱟ ᱥᱮᱫ ᱮᱢ ᱤᱫᱤᱭᱮᱫ ᱞᱟᱝᱟ? ᱜᱟᱰᱟ ᱜᱮ᱾ ᱜᱟᱰᱟ ᱜᱮ? ᱜᱟᱰᱟ ᱟᱲᱮ ᱜᱮ᱾ ᱟᱪᱪᱷᱟ, ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱤᱧ ᱟᱭᱳ ᱦᱚᱸ ᱦᱟᱱᱛᱮ ᱨᱮ ᱩᱛᱩ ᱠᱚ ᱪᱚᱸᱫᱟ ᱵᱟᱲᱟ ᱧᱚᱜ ᱠᱟᱜᱼᱟ᱾ ᱤᱭᱳ, ᱪᱮᱫ ᱮᱢ ᱩᱛᱩ ᱟᱠᱟᱜᱼᱟ? ᱢᱩᱱᱜᱟᱹ ᱵᱟᱦᱟ ᱟᱨ ᱵᱤᱞᱟᱹᱛᱤ᱾ ᱚ ᱦᱚᱸ᱾ ᱟᱨ ᱤᱭᱟᱹᱧ ᱩᱛᱩ ᱟᱠᱟᱜᱼᱟ᱾ ᱦᱮᱸ? ᱢᱩᱱᱜᱟᱹ ᱵᱟᱦᱟ ᱟᱨ ᱵᱤᱞᱟᱹᱛᱤ ᱟᱨ ᱢᱤᱫᱴᱮᱡ ᱨᱮ ᱠᱚᱥᱲᱟ ᱟᱲᱟᱜ᱾ ᱚ ᱦᱚᱸ᱾ ᱦᱳᱭ ᱛᱚᱵᱮ, ᱫᱟᱠᱟ ᱵᱚ ᱡᱚᱢᱟ ᱱᱟᱦᱟᱜ ᱱᱤᱛᱚᱜ ᱫᱚ᱾ ᱦᱮᱸ? ᱫᱟᱠᱟ ᱠᱚᱵᱚ ᱡᱚᱢᱟ ᱱᱤᱛᱚᱜ ᱫᱚ᱾ ᱦᱳᱭ ᱛᱚᱵᱮ᱾ ᱟᱨ ᱵᱟᱵᱟ ᱫᱚ ᱚᱠᱟᱭᱮᱱᱟ? ᱠᱷᱟᱹᱨᱟᱹᱭ ᱨᱮ ᱢᱟᱸᱰᱟ ᱟᱠᱟᱱᱟ, ᱵᱩᱥᱩᱵ ᱮ ᱜᱤᱰᱤ ᱠᱟᱱᱟ᱾ ᱚ ᱦᱚᱸ᱾ ᱟᱨ ᱛᱮᱦᱮᱧ ᱫᱚ ᱱᱟᱦᱟᱜ ᱟᱞᱮ ᱥᱮᱫ ᱯᱟᱜᱚ ᱦᱚᱸ ᱟᱹᱰᱤ ᱥᱚᱠᱛᱚ ᱨᱤᱢᱤᱞ ᱟᱠᱟᱫᱼᱟᱭ ᱟᱨ ᱨᱟᱵᱟᱝ ᱫᱷᱟᱨᱟ ᱜᱮ ᱵᱩᱡᱷᱟᱹᱜ ᱠᱟᱱᱟ᱾ ᱥᱤᱛᱩᱝ ᱦᱚᱸ ᱚᱱᱠᱟ ᱫᱚ ᱵᱟᱭ ᱥᱤᱛᱩᱝ ᱠᱟᱜᱼᱟ ᱛᱮᱦᱮᱧ ᱫᱚ ᱱᱟᱦᱟᱜ᱾ ᱟᱨ ᱟᱯᱮ ᱥᱮᱫ ᱠᱚᱜᱮ ᱪᱮᱫ ᱞᱮᱠᱟ ᱯᱟᱜᱚ ᱠᱚ ᱞᱟᱹᱭ ᱯᱮ ᱱᱟᱦᱟᱜ ᱱᱚᱣᱟ ᱵᱟᱨᱥᱤᱧ᱾ ᱟᱨ 3-4 ᱫᱤᱱ ᱜᱟᱱ ᱦᱩᱭᱩᱜ ᱠᱟᱱᱟ ᱟᱞᱮ ᱥᱮᱫ ᱯᱟᱜᱚ ᱫᱚ ᱱᱟᱦᱟᱜ ᱵᱮᱥ ᱴᱷᱤᱠ ᱥᱤᱛᱩᱝ ᱵᱟᱭ ᱥᱤᱛᱩᱝ ᱟᱠᱟᱫᱼᱟ᱾ ᱟᱨ ᱰᱩᱸᱰᱨᱩᱜ ᱫᱷᱟᱨᱟ ᱨᱤᱢᱤᱞ ᱫᱷᱟᱨᱟ ᱟᱠᱟᱫᱼᱟ, ᱟᱫᱚ ᱨᱟᱵᱟᱝ ᱫᱷᱟᱨᱟ ᱠᱚ ᱥᱤᱧ ᱢᱟᱨᱥᱟᱞ ᱠᱚ ᱵᱩᱡᱷᱟᱹᱜ ᱠᱟᱱᱟ᱾ ᱟᱨ ᱪᱮᱫ ᱞᱮᱠᱟ ᱟᱯᱮ ᱥᱮᱫ ᱠᱚ ᱵᱩᱡᱷᱟᱹᱜ ᱠᱟᱱᱟ ᱞᱟᱹᱭ ᱯᱮ ᱱᱟᱦᱟᱜ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾